ᱡᱚᱦᱟᱨ ᱜᱮ ᱥᱟᱱᱟᱢ ᱠᱚ᱾ ᱢᱤᱫᱴᱮᱱ ᱵᱷᱤᱰᱤᱭᱳ ᱧᱮᱞ ᱦᱚᱪᱚᱭᱮᱫ ᱯᱮᱭᱟ, ᱡᱮ ᱵᱚᱞᱮ ᱢᱤᱫᱴᱮᱱ ᱢᱮᱱᱟᱜᱼᱟ ᱫᱤᱥᱚᱢ ᱢᱟᱹᱡᱷᱤ ᱛᱷᱟᱱ, ᱨᱟᱡᱽᱢᱮᱦᱮᱞ, ᱥᱟᱦᱮᱵᱽᱜᱚᱸᱡᱽ᱾ ᱚᱸᱰᱮᱱᱟᱜ ᱢᱤᱫᱴᱮᱱ ᱵᱷᱤᱰᱤᱭᱳ ᱧᱮᱞ ᱧᱟᱢ ᱟᱠᱟᱫᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱢᱤᱫᱴᱮᱱ ᱱᱤᱭᱟᱹ ᱫᱚ ᱢᱟᱹᱡᱷᱤ ᱛᱷᱟᱱ ᱨᱮᱱᱟᱜ ᱠᱟᱱᱟ, ᱢᱟᱨᱟᱝ ᱵᱩᱨᱩ ᱢᱟᱹᱡᱷᱤ ᱛᱷᱟᱱ᱾ ᱟᱨ ᱚᱸᱰᱮ ᱟᱹᱰᱤ ᱢᱟᱨᱟᱝ ᱵᱩᱨᱩ ᱦᱚᱲ ᱠᱚ ᱚᱱᱟ ᱢᱟᱹᱡᱷᱤ ᱛᱷᱟᱱ ᱨᱮᱠᱚ ᱫᱮᱵᱟ ᱥᱮᱵᱟᱭᱟ᱾ ᱟᱯᱮ ᱯᱮ ᱧᱮᱞ ᱫᱟᱲᱮᱭᱟᱜ ᱠᱟᱱᱟ᱾ ᱞᱮᱠᱤᱱ ᱱᱤᱭᱟᱹ ᱡᱚ ᱥᱤᱲᱦᱤ ᱧᱮᱞ ᱧᱟᱢ ᱮᱫᱟ, ᱱᱤᱭᱟᱹ ᱨᱮ ᱛᱷᱚᱲᱟ ᱜᱟᱞᱟᱛ ᱤᱧ ᱧᱮᱞ ᱧᱟᱢ ᱮᱫᱟ᱾ ᱟᱨ ᱜᱟᱞᱟᱛ ᱥᱟᱸᱫᱮᱥ ᱪᱟᱞᱟᱜ ᱠᱟᱱᱟ ᱫᱤᱥᱚᱢ ᱦᱚᱲ ᱛᱟᱞᱟᱨᱮ, ᱞᱮᱠᱤᱱ ᱚᱠᱚᱭ ᱦᱚᱸ ᱵᱟᱠᱚ ᱧᱮᱞ ᱧᱟᱢ ᱮᱫᱟ᱾ ᱞᱮᱠᱤᱱ ᱤᱧ ᱧᱮᱞ ᱧᱟᱢ ᱠᱟᱛᱮ ᱱᱤᱭᱟᱹ ᱛᱨᱩᱴᱤ ᱟᱯᱮᱧ ᱩᱫᱩᱜ ᱟᱯᱮ ᱠᱟᱱᱟ᱾ ᱱᱤᱭᱟᱹ ᱥᱤᱲᱦᱤ ᱨᱮ ᱧᱮᱞ ᱯᱮ, ᱵᱟᱨᱭᱟ ᱨᱚᱝ ᱛᱮ ᱢᱮᱱᱟᱜᱼᱟ, ᱢᱤᱫᱴᱮᱱ ᱯᱩᱸᱰᱟᱜ, ᱢᱤᱫᱴᱮᱱ ᱦᱟᱹᱨᱭᱟᱹᱲᱟᱜ᱾ ᱱᱤᱭᱟᱹ ᱦᱟᱹᱨᱭᱟᱹᱲ ᱨᱚᱝ ᱠᱟᱹᱦᱤ ᱱᱟ ᱠᱟᱹᱦᱤ ᱜᱟᱞᱟᱛ ᱜᱮᱭᱟ, ᱞᱟᱛᱟᱨ ᱨᱮᱱᱟᱜ ᱦᱚᱸ ᱥᱤᱲᱦᱤ ᱨᱮ ᱞᱟᱜᱟᱣ᱾ ᱚᱱᱟ ᱫᱚ ᱥᱟᱭᱤᱰ ᱨᱮ ᱪᱮᱛᱟᱱ ᱨᱮ ᱞᱟᱜᱟᱣ ᱠᱚ ᱥᱟᱡᱟᱣ ᱠᱚᱜ ᱠᱮᱭᱟ, ᱞᱮᱠᱤᱱ ᱛᱟᱞᱟ ᱨᱮᱜᱮ ᱢᱮᱱᱟᱜᱼᱟ, ᱱᱤᱭᱟᱹ ᱜᱟᱞᱟᱛ ᱜᱮᱭᱟ᱾ ᱪᱮᱫᱟᱜ ᱜᱟᱞᱟᱛ ᱜᱮᱭᱟᱧ ᱢᱮᱱᱫᱟ? ᱪᱮᱫᱟᱜ ᱦᱟᱹᱨᱭᱟᱹᱲ ᱡᱷᱟᱹᱱᱰᱤ ᱯᱮ ᱵᱤᱫᱟ, ᱦᱟᱹᱨᱭᱟᱹᱲ ᱜᱟᱢᱪᱷᱟ ᱯᱮ ᱜᱚᱜᱟ, ᱟᱨ ᱦᱟᱹᱨᱭᱟᱹᱲ ᱨᱚᱝ ᱜᱮ ᱪᱮᱫᱟᱜ ᱠᱟᱴᱟ ᱞᱟᱛᱟᱨ ᱨᱮᱫᱚ, ᱚᱱᱟ ᱥᱤᱲᱦᱤ ᱨᱮᱫᱚ? ᱪᱮᱛᱟᱱ ᱯᱮ ᱞᱟᱜᱟᱣᱟᱜ ᱜᱮ ᱨᱚᱝ ᱠᱮᱭᱟ, ᱴᱷᱤᱠ ᱠᱚᱜ ᱠᱮᱭᱟ, ᱞᱮᱠᱤᱱ ᱛᱟᱞᱟ ᱨᱮᱜᱮ ᱪᱮᱫᱟᱜ? ᱪᱮᱫᱟᱜ ᱡᱟᱦᱟᱸᱭ ᱦᱚᱲ ᱜᱮ ᱫᱮᱡᱚᱜ ᱠᱟᱱᱟᱭ, ᱯᱷᱮᱰᱚᱜ ᱠᱟᱱᱟᱭ, ᱩᱱᱤ ᱞᱮᱵᱮᱫ ᱟᱹᱜᱩᱭᱮᱫᱟ ᱚᱱᱟ ᱦᱟᱹᱨᱭᱟᱹᱲ ᱨᱚᱝ᱾ ᱟᱨ ᱦᱟᱹᱨᱭᱟᱹᱲ ᱨᱚᱝ ᱢᱟᱨᱟᱝ ᱵᱩᱨᱩᱣᱟᱜ ᱢᱤᱫᱴᱮᱱ ᱥᱟᱱ ᱠᱟᱱᱟ, ᱩᱱᱤᱭᱟᱜ ᱯᱮᱦᱪᱟᱱ ᱠᱟᱱᱟ᱾ ᱞᱮᱠᱤᱱ ᱦᱟᱹᱨᱭᱟᱹᱲ ᱨᱚᱝ ᱜᱮ ᱱᱤᱝᱠᱟ ᱟᱯᱢᱟᱱᱤᱛ ᱫᱟᱯᱮ, ᱠᱟᱹᱦᱤ ᱱᱟ ᱠᱟᱹᱦᱤ ᱜᱟᱞᱟᱛ ᱜᱮᱭᱟ᱾ ᱟᱨ ᱚᱸᱰᱮᱱ ᱠᱚ ᱡᱤᱛᱱᱟ ᱵᱷᱤ ᱢᱟᱨᱟᱝ ᱫᱤᱥᱚᱢ ᱢᱟᱹᱡᱷᱤ ᱛᱷᱟᱱ ᱨᱮᱱ ᱡᱤᱛᱱᱟ ᱵᱷᱤ ᱠᱚᱢᱤᱴᱤ ᱦᱮᱱᱟᱜ ᱯᱮᱭᱟ, ᱥᱮ ᱟᱢ ᱵᱷᱤᱰᱤᱭᱳᱢ ᱧᱮᱞ ᱮᱫᱟ, ᱱᱤᱭᱟᱹ ᱵᱷᱤᱰᱤᱭᱳ ᱩᱱᱠᱩ ᱠᱚᱢᱤᱴᱤ ᱴᱷᱮᱡ ᱠᱳᱞ ᱫᱚᱨᱠᱟᱨ ᱠᱟᱱᱟ ᱟᱨ ᱥᱮᱭᱟᱨ ᱫᱚᱨᱠᱟᱨ ᱠᱟᱱᱟ᱾ ᱠᱟᱹᱦᱤ ᱱᱟ ᱠᱟᱹᱦᱤ ᱱᱤᱭᱟᱹ ᱜᱟᱞᱟᱛ ᱜᱮᱭᱟ᱾ ᱪᱮᱫᱟᱜ ᱟᱯᱢᱟᱱ ᱫᱟᱯᱮ ᱦᱟᱹᱨᱭᱟᱹᱲ ᱡᱷᱟᱹᱱᱰᱤ ᱨᱮᱱᱟᱜ, ᱦᱟᱹᱨᱭᱟᱹᱲ ᱜᱟᱢᱪᱷᱟ ᱨᱮᱱᱟᱜ, ᱚᱱᱟ ᱦᱟᱹᱨᱭᱟᱹᱲ ᱥᱤᱲᱦᱤ ᱵᱮᱱᱟᱣ ᱠᱟᱛᱮ ᱚᱱᱟ ᱢᱮᱴᱟᱣ ᱯᱮ, ᱪᱮᱧᱡᱽ ᱯᱮ, ᱛᱚᱵᱮ ᱥᱟᱡᱟᱣᱟ᱾ ᱵᱟᱠᱷᱟᱡ ᱯᱮ ᱟᱯᱢᱟᱱ ᱮᱫᱟ, ᱟᱯᱮ ᱵᱟᱝ ᱵᱩᱡᱷᱟᱹᱣ ᱠᱟᱛᱮ ᱥᱮ ᱵᱩᱡᱷᱟᱹᱣ ᱠᱟᱛᱮ, ᱱᱤᱭᱟᱹ ᱵᱩᱡᱷᱟᱹᱣ ᱵᱟᱹᱧ ᱧᱟᱢ ᱮᱫᱟ᱾